ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾ ᱛᱮᱦᱮᱧᱟᱜ ᱵᱷᱤᱰᱤᱭᱳ ᱨᱮ ᱤᱧ ᱟᱯᱮᱧ ᱢᱮᱛᱟ ᱯᱮᱭᱟ, ᱤᱧ ᱟᱯᱮᱧ ᱵᱟᱲᱟᱭ ᱦᱚᱪᱚ ᱯᱮᱭᱟ᱾ ᱛᱮᱦᱮᱧᱟᱜ ᱵᱷᱤᱰᱤᱭᱳ ᱨᱮ ᱤᱧ ᱟᱯᱮ ᱚᱠᱟ ᱱᱚᱞᱮᱡᱽ ᱤᱧ ᱮᱢᱟ ᱯᱮᱭᱟ ᱥᱮ ᱚᱠᱟ ᱱᱤᱭᱩᱡᱽ ᱤᱧ ᱮᱢᱟ ᱯᱮᱭᱟ, ᱱᱚᱣᱟ ᱫᱚ ᱟᱸᱡᱚᱢ ᱛᱮ ᱟᱹᱰᱤ ᱢᱚᱡᱽ ᱜᱮ ᱵᱩᱡᱷᱟᱹᱜᱼᱟ᱾ ᱪᱮᱫᱟᱜ ᱥᱮ ᱡᱟᱦᱟᱸ ᱠᱷᱩᱥᱠᱷᱚᱵᱚᱨ ᱤᱧ ᱮᱢᱟ ᱯᱮ ᱠᱟᱱᱟ, ᱱᱚᱣᱟ ᱫᱚ ᱡᱷᱚᱛᱚ ᱥᱟᱱᱟᱢ ᱟᱭᱢᱟ ᱦᱚᱲᱟᱜ ᱜᱮ ᱤᱢᱯᱚᱨᱴᱮᱱᱴ ᱜᱮᱭᱟ, ᱵᱷᱮᱨᱤ ᱵᱷᱮᱨᱤ ᱤᱢᱯᱚᱨᱴᱮᱱᱴ᱾ ᱪᱮᱫᱟᱜ ᱡᱟᱦᱟᱸᱭ ᱜᱮ ᱦᱩᱰᱤᱧ ᱢᱟᱨᱟᱝ ᱡᱷᱚᱛᱚ ᱞᱟᱹᱜᱤᱫ ᱜᱮ ᱱᱤᱭᱟᱹ ᱫᱚ ᱤᱢᱯᱚᱨᱴᱮᱱᱴ ᱠᱟᱱᱟ᱾ ᱟᱯᱮ ᱱᱤᱥᱪᱳᱭ ᱥᱟᱱᱛᱟᱞᱤ ᱛᱮ ᱞᱮᱝᱜᱩᱭᱮᱡᱽ, ᱥᱟᱱᱛᱟᱞᱤ ᱞᱮᱝᱜᱩᱭᱮᱡᱽ ᱵᱟᱲᱟᱭ ᱯᱮ, ᱟᱨ ᱥᱟᱱᱛᱟᱞᱤ ᱞᱮᱝᱜᱩᱭᱮᱡᱽ ᱵᱟᱲᱟᱭ ᱜᱮ ᱠᱷᱟᱱ ᱯᱮ, ᱟᱯᱮ ᱪᱤᱠᱟᱹᱭ ᱜᱮᱭᱟ ᱯᱮ? ᱥᱮᱨᱮᱧ ᱠᱚ ᱚᱠᱟ ᱠᱷᱚᱱᱟᱜ ᱟᱸᱡᱚᱢ ᱟᱯᱮ, ᱤᱱᱟᱹᱜᱮ ᱟᱯᱮ ᱛᱮ ᱱᱤᱭᱟᱹ ᱵᱷᱤᱰᱤᱭᱳ ᱨᱤᱧ ᱞᱟᱹᱭ ᱟᱯᱮ᱾ ᱧᱮᱞ ᱯᱮ, ᱟᱹᱰᱤ ᱟᱭᱢᱟ ᱦᱚᱲ ᱢᱮᱱᱟᱜ ᱠᱚᱣᱟ, ᱪᱤᱠᱟᱹᱭ ᱜᱮᱭᱟ ᱠᱚ, ᱰᱟᱭᱨᱮᱠᱴ ᱜᱩᱜᱩᱞ ᱨᱮ ᱪᱟᱞᱟᱣ ᱠᱟᱛᱮ ᱦᱟᱸᱰᱮ ᱠᱷᱚᱱᱟᱜ ᱰᱟᱣᱩᱱᱞᱳᱰ ᱜᱮᱭᱟ ᱠᱚ, ᱠᱤᱝᱵᱟ ᱯᱞᱮ ᱥᱴᱳᱨ ᱨᱮ ᱡᱟᱦᱟᱸ ᱦᱟᱱᱟ ᱱᱟᱣᱟ ᱮᱯ ᱠᱚ ᱰᱟᱣᱩᱱᱞᱳᱰ ᱜᱮᱭᱟ ᱠᱚ, ᱠᱤᱝᱵᱟ ᱟᱠᱚ ᱰᱟᱭᱨᱮᱠᱴ ᱤᱭᱩᱴᱩᱵᱽ ᱠᱷᱚᱱᱟᱜ ᱵᱷᱤᱰᱢᱟᱨᱴ ᱫᱟᱨᱟᱭ ᱛᱮ ᱰᱟᱣᱩᱱᱞᱳᱰ ᱜᱮᱭᱟ ᱠᱚ ᱥᱮᱨᱮᱧ ᱠᱚ, ᱠᱤᱝᱵᱟ ᱜᱩᱜᱩᱞ ᱠᱷᱚᱱᱟᱜ, ᱠᱨᱳᱢ ᱠᱷᱚᱱᱟᱜ ᱰᱟᱣᱩᱱᱞᱳᱰ ᱜᱮᱭᱟ ᱠᱚ᱾ ᱛᱚ ᱚᱱᱠᱟ ᱠᱟᱛᱮ ᱟᱸᱡᱚᱢ ᱜᱮᱭᱟ ᱠᱚ ᱟᱵᱚᱣᱟᱜ ᱥᱟᱱᱛᱟᱞᱤ ᱥᱮᱨᱮᱧ ᱠᱚ᱾ ᱛᱚ ᱚᱱᱠᱟ ᱠᱟᱛᱮ ᱟᱨ ᱟᱸᱡᱚᱢ ᱨᱮᱱᱟᱜ ᱠᱳᱱᱳ ᱯᱨᱚᱭᱳᱡᱚᱱ ᱜᱮ ᱵᱟᱹᱪᱩᱜᱼᱟ᱾ ᱛᱚ ᱱᱤᱛᱚᱜ ᱟᱵᱚ ᱠᱚ ᱛᱟᱞᱟᱨᱮ ᱡᱟᱦᱟᱸ ᱵᱟᱨᱭᱟ ᱮᱯ ᱤᱧ ᱟᱹᱜᱩᱭᱮᱫᱟ, ᱚᱱᱟ ᱟᱹᱰᱤ ᱢᱚᱡᱽ ᱜᱮ ᱦᱮᱱᱟᱜᱼᱟ᱾ ᱛᱚᱵᱮ ᱧᱮᱞ ᱯᱮ, 2017 ᱥᱟᱞ ᱨᱮ ᱢᱤᱫᱴᱤᱝ ᱫᱚ ᱠᱨᱤᱭᱮᱴ ᱠᱟᱫᱟ ᱠᱚ ᱟᱨ ᱢᱤᱫᱴᱤᱝ ᱫᱚ 2019 ᱥᱟᱞ ᱨᱮ ᱠᱨᱤᱭᱮᱴ ᱠᱟᱫᱟ ᱠᱚ᱾ ᱛᱚᱵᱮ ᱢᱤᱫᱴᱤᱝ ᱫᱚ ᱦᱩᱭᱩᱜ ᱠᱟᱱᱟ ᱛᱩᱢᱫᱟᱜ ᱮᱯ ᱟᱨ ᱢᱤᱫᱴᱤᱝ ᱫᱚ ᱦᱩᱭᱩᱜ ᱠᱟᱱᱟ FM radio app, ᱨᱟᱦᱟ FM radio app. ᱤᱱᱟᱹ ᱵᱟᱨᱭᱟ ᱮᱯ ᱨᱮ ᱟᱯᱮ ᱟᱱᱞᱤᱢᱤᱴᱮᱰ ᱥᱟᱱᱛᱟᱞᱤ ᱥᱮᱨᱮᱧ ᱟᱸᱡᱚᱢ ᱫᱟᱲᱮᱭᱟᱜ ᱯᱮ᱾ ᱛᱩᱢᱫᱟᱜ ᱮᱯ ᱨᱮᱫᱚ ᱟᱯᱮ ᱱᱚᱰᱮ ᱢᱟᱨᱮᱱᱟᱜ ᱱᱟᱣᱟᱱᱟᱜ ᱯᱩᱨᱟᱹ ᱴᱨᱮᱱᱰᱤᱝ ᱡᱷᱚᱛᱚ ᱨᱮᱱᱟᱜ ᱜᱮ ᱱᱚᱰᱮ ᱥᱮᱨᱮᱧ ᱟᱸᱡᱚᱢ ᱫᱟᱲᱮᱭᱟᱜᱼᱟ ᱯᱮ᱾ ᱟᱨ ᱦᱟᱱᱟ ᱮᱯ ᱦᱚᱸ ᱵᱷᱟᱜᱮ ᱜᱮᱭᱟ, ᱟᱨ ᱦᱟᱱᱟ ᱮᱯ ᱫᱚ ᱦᱩᱭᱩᱜ ᱠᱟᱱᱟ ᱯᱩᱨᱟᱹ 1 ᱞᱟᱠᱷ ᱠᱷᱚᱱ ᱡᱟᱹᱥᱛᱤ ᱜᱮ ᱰᱟᱣᱩᱱᱞᱳᱰ ᱠᱟᱫᱟ ᱠᱚ ᱟᱨ ᱤᱭᱩᱡᱽ ᱦᱚᱸ ᱤᱭᱩᱡᱽ ᱮᱫᱟ ᱠᱚ, ᱱᱚᱝᱠᱟ 1 ᱞᱟᱠᱷ ᱠᱷᱚᱱ ᱡᱟᱹᱥᱛᱤ ᱜᱮ ᱤᱭᱩᱡᱽ ᱮᱫᱟ ᱠᱚ ᱟᱨ ᱟᱸᱡᱚᱢ ᱦᱚᱸ ᱟᱸᱡᱚᱢᱮᱫ ᱜᱮᱭᱟ ᱠᱚ᱾ ᱟᱨ ᱨᱟᱦᱟ ᱟᱨ ᱢᱤᱫᱴᱤᱝ ᱦᱮᱱᱟᱜ ᱫᱚ, ᱨᱟᱦᱟ FM, ᱱᱚᱣᱟ ᱨᱮᱫᱚ ᱡᱟᱥᱴ 1000 ᱢᱚᱛᱚ ᱢᱚᱱᱮ ᱦᱚᱭ ᱢᱟᱱᱮ ᱰᱟᱣᱩᱱᱞᱳᱰ ᱠᱟᱫᱟ ᱠᱚ᱾ ᱯᱞᱮ ᱥᱴᱳᱨ ᱨᱮ ᱱᱟᱣᱟ ᱜᱮ ᱦᱮᱡ ᱟᱠᱟᱱᱟ, 2019 ᱨᱮ ᱦᱮᱡ ᱟᱠᱟᱱᱟ᱾ ᱛᱚ ᱮᱭ ᱱᱟᱣᱟ ᱱᱟᱣᱟ ᱜᱮ ᱢᱟᱱᱮ ᱚᱱᱟ ᱦᱚᱸ ᱨᱟᱠᱟᱵᱚᱜ ᱠᱟᱱᱟ ᱪᱮᱛᱟᱱ ᱥᱮᱫ᱾ ᱛᱚ ᱟᱯᱮ ᱱᱤᱭᱟᱹ ᱵᱟᱨᱭᱟ ᱮᱯ ᱨᱮ ᱥᱮᱨᱮᱧ ᱟᱸᱡᱚᱢ ᱫᱟᱲᱮᱭᱟᱜᱼᱟ ᱯᱮ᱾ ᱛᱚᱵᱮ ᱨᱟᱦᱟ ᱮᱯ ᱨᱮᱫᱚ ᱱᱚᱝᱠᱟ ᱥᱮᱨᱮᱧ ᱯᱟᱞᱴᱟᱣ ᱨᱮᱱᱟᱜ ᱪᱮᱫ ᱚᱯᱥᱮᱱ ᱦᱚᱸ ᱵᱟᱹᱪᱩᱜᱼᱟ᱾ ᱛᱚᱵᱮ ᱱᱚᱰᱮ ᱫᱚ ᱢᱤᱫ ᱫᱷᱟᱣ ᱥᱮᱨᱮᱧ ᱪᱟᱹᱞᱩ ᱠᱟᱜ ᱟᱢ, ᱯᱩᱨᱟᱹ ᱟᱱᱞᱤᱢᱤᱴᱮᱰ, FM ᱡᱮᱨᱚᱠᱚᱢ ᱪᱟᱹᱞᱩᱜᱼᱟ ᱥᱮ ᱟᱱᱞᱤᱢᱤᱴᱮᱰ ᱡᱮᱨᱚᱠᱚᱢ ᱥᱮᱨᱮᱧ ᱪᱟᱹᱞᱩᱜᱼᱟ, ᱱᱚᱝᱠᱟ ᱜᱮ ᱱᱚᱰᱮ ᱦᱚᱸ ᱟᱱᱞᱤᱢᱤᱴᱮᱰ ᱜᱮ ᱥᱮᱨᱮᱧ ᱪᱟᱹᱞᱩ ᱤᱫᱤᱜᱼᱟ᱾ ᱛᱚᱵᱮ ᱟᱯᱮ ᱱᱚᱣᱟ ᱵᱟᱨᱭᱟ ᱮᱯ ᱨᱮ ᱦᱮᱡ ᱠᱟᱛᱮ ᱱᱚᱣᱟ ᱵᱟᱨᱭᱟ ᱮᱯ ᱡᱩᱫᱤ ᱵᱟᱯᱮ ᱰᱟᱣᱩᱱᱞᱳᱰ ᱠᱟᱫᱟ ᱯᱮ ᱯᱞᱮ ᱥᱴᱳᱨ ᱨᱮ, ᱵᱟᱠᱷᱟᱱ ᱤᱧ ᱵᱟᱨᱭᱟ ᱰᱤᱥᱠᱨᱤᱯᱥᱚᱱ ᱵᱚᱠᱥ ᱨᱮᱜᱮ ᱞᱤᱝᱠ ᱮᱢᱟ ᱯᱮ ᱠᱟᱱᱟ, ᱱᱚᱰᱮ ᱪᱟᱞᱟᱣ ᱠᱟᱛᱮ ᱰᱟᱣᱩᱱᱞᱳᱰ ᱫᱟᱲᱮᱭᱟᱜᱼᱟ ᱯᱮ᱾ ᱛᱚ ᱟᱥᱟ ᱠᱚᱨᱮ ᱱᱚᱣᱟ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱤᱧ ᱠᱟᱜ ᱠᱟᱱᱟ᱾ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾